ᱢᱤᱫᱴᱮᱡ ᱥᱟᱱᱛᱟᱞ ᱯᱩᱞᱤᱥ 11,000 ᱞᱟᱭᱤᱱ ᱛᱮ ᱠᱮᱰᱮᱴ ᱮᱱᱟ ᱟᱨ ᱠᱮᱰᱮᱴ ᱠᱟᱛᱮ ᱵᱚᱸᱜᱟ ᱛᱟᱞᱟᱭᱮᱱᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱛᱮᱦᱮᱧᱟᱜ ᱵᱷᱤᱰᱤᱭᱳ ᱨᱮ ᱟᱹᱰᱤ ᱫᱩᱠ ᱨᱮᱱᱟᱜ ᱵᱷᱤᱰᱤᱭᱳ ᱟᱹᱜᱩ ᱥᱚᱫᱚᱨ ᱦᱩᱭ ᱠᱟᱱᱟ, ᱥᱮ ᱵᱟᱰᱟᱭ ᱧᱟᱢ ᱠᱟᱱᱟ, ᱡᱟᱦᱟᱸ ᱫᱚ ᱫᱩᱠ ᱨᱮᱱᱟᱜ ᱵᱷᱤᱰᱤᱭᱳ ᱫᱚ ᱱᱚᱣᱟ ᱜᱮ, ᱡᱟᱦᱟᱸ ᱫᱚ ᱢᱤᱫᱴᱮᱡ ᱥᱟᱱᱛᱟᱞ ᱯᱩᱞᱤᱥ 11,000 ᱞᱟᱭᱤᱱ ᱛᱮ ᱠᱮᱰᱮᱴ ᱮᱱᱟ ᱟᱨ ᱠᱮᱰᱮᱴ ᱠᱟᱛᱮ ᱵᱚᱸᱜᱟ ᱛᱟᱞᱟᱭᱮᱱᱟ᱾ ᱛᱚ ᱜᱟᱛᱮ ᱠᱚ, ᱟᱵᱚ ᱵᱚᱱ ᱵᱟᱰᱟᱭ ᱜᱮᱭᱟ, ᱡᱟᱦᱟᱸ ᱫᱚ 11,000 ᱞᱟᱭᱤᱱ ᱵᱟᱹᱭᱦᱟᱹᱲ ᱵᱟᱹᱭᱦᱟᱹᱲ ᱛᱮᱠᱚ ᱞᱟᱜᱟᱣ ᱠᱟᱜ ᱠᱟᱱᱟ, ᱟᱨ ᱚᱱᱟ ᱵᱟᱹᱭᱦᱟᱹᱲ ᱵᱟᱹᱭᱦᱟᱹᱲ ᱛᱮᱠᱚ ᱞᱟᱜᱟᱣ ᱠᱟᱜ ᱠᱟᱱ ᱚᱱᱟ 11,000 ᱞᱟᱭᱤᱱ, ᱢᱮᱛᱟᱜ ᱢᱮ, ᱟᱵᱚ ᱵᱚᱱ ᱧᱮᱞ ᱵᱟᱲᱟ ᱟᱠᱟᱫ ᱠᱚᱜᱮᱭᱟ, ᱡᱟᱦᱟᱸ ᱫᱚ ᱪᱮᱬᱮ ᱠᱚ, ᱪᱩᱯᱨᱤ ᱠᱚ, ᱟᱨ ᱥᱮ ᱢᱮᱛᱟᱜ ᱢᱮ ᱠᱟᱹᱦᱩ ᱠᱚ, ᱡᱚᱵ ᱠᱚ ᱠᱮᱨᱮᱸᱴᱚᱜ ᱠᱟᱱᱟ, ᱪᱮᱫ ᱞᱮᱠᱟ ᱯᱟᱲᱟᱠᱤ ᱞᱮᱠᱟ ᱟᱣᱟᱡᱚᱜ ᱠᱟᱱᱟ, ᱟᱨ ᱯᱟᱲᱟᱠᱤ ᱞᱮᱠᱟ ᱟᱣᱟᱡᱚᱜ ᱠᱟᱱᱟ, ᱟᱨ ᱚᱸᱰᱮ ᱯᱩᱨᱟᱹ ᱫᱷᱩᱣᱟᱹ ᱜᱮ ᱨᱟᱠᱟᱵᱚᱜ ᱠᱟᱱᱟ, ᱡᱟᱦᱟᱸ ᱫᱚ ᱦᱮᱸᱫᱮ ᱜᱮ ᱫᱷᱩᱣᱟᱹ ᱜᱮ ᱨᱟᱠᱟᱵᱚᱜ ᱠᱟᱱᱟ᱾ ᱱᱚᱝᱠᱟ ᱵᱚᱱ ᱧᱮᱞ ᱵᱟᱲᱟ ᱟᱠᱟᱫ ᱜᱮᱭᱟ᱾ ᱛᱚ ᱜᱟᱛᱮ ᱠᱚ, ᱵᱚᱱ ᱵᱟᱲᱟᱭ ᱦᱚᱪᱚ ᱵᱚᱱᱟ, ᱡᱟᱦᱟᱸ ᱫᱚ ᱱᱩᱭ ᱟᱵᱚ ᱥᱟᱱᱛᱟᱞ ᱯᱩᱞᱤᱥ ᱮ ᱵᱚᱸᱜᱟ ᱛᱟᱞᱟᱭᱮᱱ ᱥᱮ ᱠᱮᱰᱮᱴ ᱠᱟᱛᱮ ᱵᱚᱸᱜᱟ ᱛᱟᱞᱟᱭᱮᱱ, ᱱᱩᱭ ᱦᱚᱸ ᱱᱚᱝᱠᱟ ᱜᱮ, ᱡᱟᱦᱟᱸ ᱫᱚ 11,000 ᱞᱟᱭᱤᱱ ᱛᱮ ᱠᱮᱰᱮᱴ ᱮᱱᱟ ᱟᱨ ᱠᱮᱰᱮᱴ ᱠᱟᱛᱮ ᱡᱟᱦᱟᱸ ᱫᱚ ᱚᱸᱰᱮ ᱯᱟᱲᱟᱥ ᱢᱟᱨᱛᱮ ᱟᱣᱟᱡᱽ ᱮᱱᱟ, ᱚᱸᱰᱮᱱ ᱠᱚ ᱦᱚᱲ ᱠᱚ ᱞᱟᱹᱭ ᱠᱟᱱᱟ ᱟᱨ ᱯᱩᱨᱟᱹ ᱫᱷᱩᱣᱟᱹ ᱜᱮ ᱨᱟᱠᱟᱵ ᱮᱱᱟ᱾ ᱱᱩᱭ ᱵᱤᱨᱡᱩ ᱦᱮᱢᱵᱨᱚᱢ ᱫᱚ ᱯᱟᱹᱠᱩᱲ ᱡᱮᱞᱟ ᱨᱮᱱ ᱠᱟᱱᱟᱭ, ᱛᱷᱟᱱᱟ ᱟᱢᱲᱟᱯᱟᱲᱟ, ᱟᱹᱛᱩ ᱛᱟᱠᱚ ᱫᱚ ᱵᱟᱨᱢᱟᱥᱤᱭᱟᱹ᱾ ᱟᱨ ᱵᱟᱨᱢᱟᱥᱤᱭᱟᱹ ᱠᱷᱚᱱ ᱜᱮ ᱡᱟᱦᱟᱸ ᱫᱚ ᱱᱩᱭ ᱟᱡ ᱨᱮᱱ ᱠᱩᱲᱤ ᱴᱷᱮᱡ ᱫᱩᱢᱠᱟ ᱡᱮᱞᱟᱭ ᱦᱮᱡ ᱞᱮᱱᱟ᱾ ᱫᱩᱢᱠᱟ ᱡᱮᱞᱟ ᱨᱮᱭᱟᱜ ᱜᱩᱯᱤᱠᱟᱱᱫᱟᱨ ᱠᱚᱪᱮ ᱴᱚᱞᱟ ᱛᱮ ᱟᱡ ᱨᱮᱱ ᱠᱩᱲᱤ ᱴᱷᱮᱡ ᱯᱮᱲᱟ ᱦᱚᱲᱚᱜ ᱦᱮᱡ ᱞᱮᱱᱟ᱾ ᱟᱨ ᱯᱮᱲᱟ ᱦᱚᱲᱚᱜ ᱴᱷᱮᱡ ᱠᱷᱚᱱ ᱨᱩᱣᱟᱹᱲ ᱡᱚᱠᱷᱚᱱ ᱜᱮ ᱡᱟᱦᱟᱸ ᱫᱚ ᱱᱩᱭ 11,000 ᱞᱟᱭᱤᱱ ᱛᱮ ᱠᱮᱰᱮᱴ ᱮᱱᱟᱭ᱾ ᱛᱚ ᱜᱟᱛᱮ ᱠᱚ, ᱵᱟᱲᱟᱭ ᱜᱮᱭᱟᱵᱚᱱ, ᱡᱟᱦᱟᱸ ᱫᱚ 11,000 ᱞᱟᱭᱤᱱ ᱢᱟ ᱪᱚᱴ ᱪᱚᱴ ᱛᱮ ᱛᱟᱦᱮᱱᱟ, ᱵᱟᱴ ᱱᱚᱣᱟ ᱫᱚ ᱱᱚᱝᱠᱟᱭᱮᱱᱟ, ᱯᱟᱥᱮᱡ ᱚᱱᱟ ᱛᱟᱨ ᱫᱚ ᱦᱚᱭ ᱫᱟᱜ ᱛᱮ ᱯᱟᱥᱮᱡ ᱧᱩᱨᱩ ᱛᱟᱱᱟᱜ ᱠᱟᱱᱟ, ᱟᱨ ᱧᱩᱨᱩ ᱠᱟᱱ ᱛᱟᱦᱮᱸᱫ ᱛᱮ ᱚᱱᱟ ᱛᱟᱨ ᱵᱟᱠᱚ ᱨᱟᱠᱟᱵ ᱠᱟᱫ ᱛᱟᱦᱮᱱᱟ, ᱟᱨ ᱵᱟᱠᱚ ᱨᱟᱠᱟᱵ ᱠᱟᱫ ᱛᱟᱦᱮᱱᱟ, ᱟᱨ ᱡᱟᱦᱟᱸ ᱫᱚ ᱚᱱᱟᱨᱮ ᱞᱟᱭᱤᱱ ᱠᱚ ᱯᱟᱥ ᱠᱟᱫ ᱛᱟᱦᱮᱱ ᱜᱮᱭᱟ᱾ ᱪᱮᱫᱟᱜ ᱥᱮ ᱚᱱᱟ ᱠᱷᱚᱡ, ᱚᱱᱟ ᱞᱟᱭᱤᱱ ᱠᱷᱚᱡ ᱟᱭᱢᱟ ᱰᱷᱮᱨ ᱟᱹᱛᱩ ᱨᱮᱭᱟᱜ ᱞᱟᱭᱤᱱ ᱠᱚ ᱧᱟᱢᱮᱫ ᱠᱟᱱᱟ ᱥᱮ ᱚᱲᱟᱜ ᱨᱮᱠᱚ ᱡᱮᱨᱮᱫ ᱮᱫ ᱠᱟᱱᱟ, ᱚᱱᱟ ᱤᱭᱟᱹᱛᱮ ᱟᱨ ᱚᱛ ᱨᱮ ᱵᱟᱝ ᱥᱟᱴᱟᱣ ᱠᱟᱱᱟ, ᱚᱱᱟ ᱤᱭᱟᱹᱛᱮ ᱟᱨ ᱵᱟᱠᱚ ᱡᱩᱛ ᱟᱠᱟᱫ ᱛᱟᱦᱮᱱᱟ ᱥᱮ ᱵᱟᱠᱚ ᱨᱟᱠᱟᱵ ᱟᱠᱟᱫ ᱛᱟᱦᱮᱱᱟ, ᱟᱨ ᱚᱱᱟᱨᱮ ᱞᱟᱭᱤᱱ ᱯᱟᱥ ᱜᱮ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱚ ᱵᱟᱰᱟᱭ ᱠᱟᱱ ᱛᱟᱦᱮᱱᱟ ᱱᱚᱣᱟ ᱠᱟᱛᱮ ᱫᱚ ᱞᱟᱭᱤᱱ ᱧᱩᱨᱩ ᱟᱠᱟᱱᱟ, ᱛᱚ ᱩᱱᱠᱩ ᱫᱚ ᱟᱹᱰᱤ ᱥᱟᱵᱫᱷᱟᱱ ᱠᱟᱛᱮ ᱠᱚ ᱪᱟᱞᱟᱜ ᱠᱟᱱ ᱛᱟᱦᱮᱱᱟ᱾ ᱚᱸᱰᱮ ᱚᱱᱟ ᱥᱮᱫ ᱠᱚ ᱯᱟᱨᱚᱢᱚᱜ ᱠᱷᱟᱡ, ᱥᱮ ᱩᱱᱠᱩ ᱫᱚ ᱵᱟᱰᱟᱭ ᱠᱟᱱ ᱛᱟᱦᱮᱸᱫ ᱠᱚ ᱥᱮ ᱚᱱᱟ ᱥᱩᱨ ᱨᱮᱱ ᱫᱚ ᱡᱮ ᱱᱚᱸᱰᱮ ᱫᱚ ᱞᱟᱭᱤᱱ ᱛᱟᱨ ᱧᱩᱨᱩ ᱠᱟᱱᱟ, ᱡᱮ ᱟᱹᱰᱤ ᱯᱷᱮᱰ ᱯᱷᱮᱰ ᱛᱮ ᱢᱮᱱᱟᱜᱼᱟ, ᱛᱷᱚᱲᱟ ᱯᱷᱟᱨᱟᱠ ᱧᱚᱜ ᱛᱮᱵᱚᱱ ᱪᱟᱞᱟᱜᱼᱟ ᱥᱮ ᱛᱷᱚᱲᱟ ᱞᱟᱛᱟᱨ ᱧᱚᱜ ᱛᱮᱵᱚᱱ ᱪᱟᱞᱟᱜᱼᱟ, ᱱᱚᱝᱠᱟ ᱠᱚ ᱵᱟᱰᱟᱭ ᱠᱟᱱᱟ᱾ ᱢᱮᱱᱠᱷᱟᱱ ᱜᱟᱛᱮ ᱠᱚ, ᱱᱩᱭ ᱡᱟᱦᱟᱸ ᱵᱤᱨᱡᱩ ᱦᱮᱢᱵᱨᱚᱢ ᱠᱟᱱᱟᱭ, ᱱᱩᱭ ᱫᱚ ᱵᱟᱭ ᱵᱟᱰᱟᱭ ᱠᱟᱱᱟ, ᱡᱟᱦᱟᱸ ᱫᱚ ᱱᱩᱭ ᱯᱮᱲᱟ ᱦᱚᱲᱚᱜ ᱪᱟᱞᱟᱣ ᱞᱮᱱᱟ, ᱟᱨ ᱱᱩᱭ ᱯᱮᱲᱟ ᱦᱚᱲᱚᱜ ᱪᱟᱞᱟᱣ ᱠᱟᱛᱮ ᱱᱩᱭ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱢᱮᱱᱛᱮ ᱱᱚᱣᱟ ᱡᱟᱭᱜᱟ ᱨᱮ ᱥᱮ ᱱᱚᱣᱟ ᱵᱟᱹᱭᱦᱟᱹᱲ ᱨᱮᱫᱚ ᱱᱚᱝᱠᱟ ᱞᱟᱭᱤᱱ ᱧᱩᱨᱩ ᱟᱠᱟᱱᱟ ᱟᱨ ᱟᱹᱰᱤ ᱞᱟᱛᱟᱨ ᱨᱮ ᱢᱮᱱᱟᱜᱼᱟ, ᱡᱟᱦᱟᱸ ᱫᱚ ᱦᱚᱲᱮᱢ ᱪᱟᱞᱟᱣ ᱞᱮᱱᱠᱷᱟᱡ ᱥᱮ ᱞᱟᱭᱤᱱ ᱛᱟᱦᱮᱱ ᱠᱷᱟᱡ ᱠᱮᱨᱮᱱᱴᱚᱜᱼᱟᱢ, ᱱᱚᱝᱠᱟ ᱵᱟᱭ ᱵᱩᱡᱷᱟᱹᱣ ᱫᱟᱲᱮᱭᱟᱜ ᱠᱟᱱᱟ᱾ ᱟᱨ ᱵᱟᱭ ᱵᱩᱡᱷᱟᱹᱣ ᱫᱟᱲᱮᱭᱟᱜ ᱪᱤᱠᱟᱹᱛᱮ, ᱡᱟᱦᱟᱸ ᱫᱚ ᱩᱱᱤ ᱟᱨᱦᱚᱸ ᱢᱤᱫᱴᱮᱡ ᱠᱟᱛᱷᱟ ᱠᱟᱱᱟ, ᱡᱟᱦᱟᱸ ᱫᱚ ᱩᱱᱤ ᱧᱩᱦᱩᱢ ᱧᱩᱦᱩᱢᱮ ᱨᱩᱣᱟᱹᱲᱚᱜ ᱠᱟᱱᱟ, ᱧᱩᱦᱩᱢ ᱧᱩᱦᱩᱢ ᱨᱩᱣᱟᱹᱲᱚᱜ ᱠᱟᱱ ᱛᱟᱦᱮᱸᱫ, ᱛᱚ ᱩᱱᱤ ᱵᱟᱭ ᱫᱷᱮᱭᱟᱱ ᱞᱮᱫᱟ ᱢᱮᱱᱛᱮ ᱱᱚᱸᱰᱮ ᱫᱚ 11,000 ᱞᱟᱭᱤᱱ ᱧᱩᱨᱩ ᱟᱠᱟᱱᱟ ᱥᱮ ᱢᱮᱱᱛᱮ ᱞᱟᱛᱟᱨ ᱨᱮ ᱢᱮᱱᱟᱜᱼᱟ᱾ ᱚᱱᱟ ᱤᱭᱟᱹᱛᱮ ᱵᱟᱭ ᱫᱷᱮᱭᱟᱱ ᱞᱮᱫᱟ, ᱱᱩᱭ ᱫᱚ ᱚᱱᱠᱟ ᱛᱮᱜᱮ ᱥᱤᱫᱷᱟᱹᱭ ᱛᱟᱵᱚᱜ ᱠᱟᱱᱟ ᱟᱨ ᱛᱟᱵᱚᱜ ᱡᱚᱠᱷᱟᱡ ᱜᱮ ᱡᱟᱦᱟᱸ ᱚᱱᱟᱨᱮ ᱞᱟᱭᱤᱱ ᱛᱟᱦᱮᱸ ᱠᱟᱱᱟ, ᱞᱟᱭᱤᱱ ᱛᱟᱦᱮᱸ ᱠᱟᱱᱛᱮ ᱱᱩᱭ ᱚᱱᱟᱨᱮ ᱥᱟᱴᱟᱣ ᱮᱱᱟ᱾ ᱥᱟᱴᱟᱣ ᱥᱟᱶᱛᱮ ᱵᱟᱲᱟᱭ ᱜᱮᱭᱟᱵᱚᱱ ᱡᱟᱦᱟᱸ ᱫᱚ ᱪᱮᱫ ᱞᱮᱠᱟ ᱪᱮᱬᱮ ᱠᱚᱠᱚ ᱪᱩᱯᱨᱤ ᱠᱚ ᱞᱟᱴᱷᱟᱜᱼᱟ, ᱡᱟᱦᱟᱸ ᱫᱚ ᱯᱟᱲᱟᱠᱤ ᱞᱮᱠᱟ ᱴᱷᱩᱜᱼᱟ, ᱚᱱᱠᱟ ᱜᱮ ᱱᱩᱭ ᱡᱮᱥᱮ ᱥᱟᱴᱟᱣ ᱮᱱᱟ, ᱩᱱ ᱡᱚᱠᱷᱮᱡ ᱯᱩᱨᱟᱹᱭ ᱴᱷᱩᱭᱮᱱᱟ᱾ ᱟᱨ ᱢᱮᱛᱟᱜ ᱢᱮ ᱯᱩᱨᱟᱹ ᱫᱩᱦᱟᱹᱭᱮᱱᱟ ᱚᱸᱰᱮ, ᱡᱟᱦᱟᱸ ᱵᱚᱱ ᱧᱮᱞ ᱵᱟᱲᱟ ᱟᱠᱟᱫ ᱠᱚ ᱪᱮᱬᱮ ᱠᱚ ᱡᱮ ᱠᱚ ᱠᱨᱮᱴᱚᱜ ᱠᱷᱟᱡ ᱚᱱᱠᱟ ᱜᱮ ᱚᱸᱰᱮ ᱠᱚ ᱡᱟᱦᱟᱸ ᱠᱚ ᱞᱟᱹᱭᱮᱫ ᱠᱟᱱᱟ ᱚᱱᱟ ᱵᱷᱤᱰᱤᱭᱳ ᱨᱮ, ᱛᱚ ᱚᱱᱟ ᱞᱟᱹᱭ ᱠᱟᱛᱮ ᱜᱮᱵᱚᱱ ᱟᱵᱚ ᱵᱚᱱ ᱵᱟᱰᱟᱭᱮᱫ ᱠᱟᱱᱟ᱾ ᱛᱚ ᱜᱟᱛᱮ ᱠᱚ, ᱵᱟᱰᱟᱭ ᱠᱟᱛᱮ ᱜᱮᱵᱚᱱ ᱛᱤᱱᱟᱹᱜ ᱫᱩᱠ ᱟᱱᱟᱜ ᱠᱷᱚᱵᱚᱨ ᱵᱚᱱ ᱵᱟᱰᱟᱭ ᱧᱟᱢ ᱠᱮᱫᱟ᱾ ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱢᱚᱡᱽ ᱯᱮ ᱵᱩᱡᱷᱟᱹᱣ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱟᱵᱟᱨ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾